ᱟᱹᱰᱤ ᱫᱩᱠ ᱨᱮᱭᱟᱜ ᱠᱟᱛᱷᱟ, ᱥᱟᱱᱛᱟᱲᱤ ᱥᱟᱶᱦᱮᱫ ᱨᱮᱱ ᱢᱤᱫᱴᱮᱱ ᱵᱟᱲᱮ ᱫᱟᱨᱮ, ᱢᱤᱫᱴᱮᱱ ᱢᱮᱱ ᱜᱟᱱᱚᱜᱼᱟ ᱥᱚᱢᱟᱡᱽ ᱨᱮᱱ ᱠᱷᱟᱢ ᱠᱷᱩᱱᱴᱤ ᱜᱮ ᱵᱷᱤᱸᱫᱟᱹᱲ ᱮᱱᱟ, ᱢᱤᱫᱴᱮᱱ ᱥᱟᱶᱦᱮᱫ ᱥᱟᱹᱲᱤᱢ ᱨᱮ ᱤᱯᱤᱞ ᱦᱚᱥᱚᱨ ᱮᱱᱟ᱾ ᱱᱚᱝᱠᱟᱱ ᱫᱩᱠ ᱨᱮᱭᱟᱜ ᱫᱤᱱ ᱡᱤᱣᱤ ᱞᱚᱜ ᱠᱟᱱᱟ᱾ ᱩᱱᱤ ᱞᱟᱹᱭᱛᱮ ᱨᱚᱲ ᱨᱮᱭᱟᱜ ᱠᱟᱛᱷᱟ ᱵᱟᱹᱱᱩᱜᱼᱟ᱾ ᱟᱹᱞᱤᱧ ᱫᱚ, ᱤᱧ ᱡᱚᱠᱷᱚᱱ ᱠᱞᱟᱥ 8 ᱨᱤᱧ ᱯᱟᱲᱦᱟᱜ ᱠᱟᱱ ᱛᱟᱦᱮᱸᱫ, ᱩᱱ ᱠᱷᱚᱱ ᱢᱤᱫ ᱛᱮ ᱟᱹᱭᱩᱨ ᱠᱟᱫᱤᱧᱟᱭ᱾ ᱩᱱᱤᱭᱟᱜ ᱤᱧᱟᱹᱜ ᱚᱞ ᱠᱚ ᱥᱚᱡᱷᱮ ᱠᱟᱫᱟᱭ, ᱩᱱᱤ ᱦᱚᱛᱮᱡ ᱛᱮᱜᱮ ᱦᱚᱲ ᱥᱚᱢᱵᱟᱫ ᱨᱮ ᱤᱧᱟᱹᱜ ᱚᱞ ᱠᱩᱞ ᱦᱩᱭ ᱠᱟᱱᱟ᱾ ᱚᱱᱟ ᱫᱤᱱ ᱠᱷᱚᱱ ᱛᱮᱦᱮᱧ ᱱᱩᱱᱟᱹᱜ ᱥᱮᱨᱢᱟ ᱟᱹᱞᱤᱧ ᱢᱤᱫ ᱛᱮ, ᱡᱚᱫᱤᱭᱳ ᱥᱟᱹᱜᱟᱹᱭ ᱨᱮᱫᱚ ᱩᱱᱤ ᱫᱚ ᱤᱧᱨᱮᱱ ᱠᱟᱠᱟ, ᱢᱮᱥᱳ ᱡᱟᱦᱟᱸᱭ ᱠᱚ ᱢᱮᱛᱟᱜᱼᱟ ᱦᱩᱭᱩᱜᱼᱟᱭ, ᱵᱟᱝᱞᱟ, ᱵᱤᱦᱟᱨ, ᱩᱲᱤᱥᱥᱟ, ᱫᱤᱞᱞᱤ, ᱜᱚᱴᱟ ᱴᱟᱺᱰᱤ ᱢᱤᱫ ᱛᱮᱞᱤᱧ ᱫᱟᱬᱟ ᱟᱠᱟᱫᱼᱟ, ᱟᱥᱮᱱ ᱠᱟᱫᱤᱧᱟᱭ᱾ ᱟᱨ ᱱᱚᱝᱠᱟᱱ ᱢᱤᱫᱴᱮᱱ ᱚᱱᱚᱞᱤᱭᱟᱹ, ᱚᱱᱚᱬᱦᱤᱭᱟᱹ, ᱥᱚᱢᱟᱡᱽ ᱥᱩᱥᱟᱹᱨᱤᱭᱟᱹ, ᱨᱮᱸᱜᱮᱡ ᱱᱟᱪᱟᱨ ᱦᱚᱲ ᱨᱮᱱ ᱟᱹᱭᱩᱨᱤᱡ, ᱦᱚᱠ ᱟᱹᱭᱫᱟᱹᱨ ᱞᱟᱹᱜᱤᱫ ᱛᱮ ᱡᱟᱦᱟᱸᱭ ᱦᱩᱞᱜᱟᱹᱨᱤᱭᱟᱹ, ᱱᱚᱝᱠᱟᱱ ᱢᱤᱫ ᱦᱚᱲ ᱡᱟᱦᱟᱸᱭ ᱫᱚ ᱛᱤᱥ ᱦᱚᱸ ᱚᱠᱟ ᱨᱮᱦᱚᱸ ᱵᱚᱦᱚᱜ ᱵᱟᱭ ᱛᱩᱸᱵᱩᱫ ᱠᱟᱫᱟ, ᱩᱱᱤ ᱛᱮᱦᱮᱧ ᱫᱟᱱᱟᱝ ᱮᱱᱟᱭ᱾ ᱟᱵᱚ ᱥᱚᱢᱟᱡᱽ ᱨᱮᱭᱟᱜ ᱟᱹᱰᱤ ᱢᱟᱨᱟᱝ, ᱟᱹᱰᱤ ᱢᱟᱨᱟᱝ ᱚᱨᱭᱟᱱ ᱦᱩᱭᱱᱟ, ᱥᱟᱶᱦᱮᱫ ᱵᱟᱠᱷᱳᱞ ᱦᱚᱸ ᱟᱹᱰᱤ ᱢᱟᱨᱟᱝ ᱱᱤᱥᱩᱱ ᱮᱱᱟ, ᱱᱚᱝᱠᱟᱧ ᱟᱴᱠᱟᱨ ᱮᱫᱟ᱾ ᱩᱱᱤᱭᱟᱜ ᱡᱟᱦᱟᱸ ᱚᱠᱟ ᱚᱠᱟ ᱩᱭᱦᱟᱹᱨ ᱵᱷᱟᱵᱽᱱᱟ ᱥᱚᱢᱟᱡᱽ ᱨᱮ ᱟᱹᱰᱤ ᱜᱟᱱ ᱞᱟᱹᱠᱛᱤᱭᱟᱱᱟᱜ ᱢᱮᱱᱛᱮ ᱟᱢᱟᱜ ᱩᱭᱦᱟᱹᱨ? ᱢᱤᱫ ᱠᱟᱛᱷᱟ ᱛᱮ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱᱟᱜ ᱠᱟᱛᱷᱟ ᱫᱚ ᱞᱟᱹᱭ ᱫᱚ ᱟᱹᱰᱤ ᱢᱩᱥᱠᱤᱞᱟ, ᱱᱚᱣᱟ ᱚᱠᱛᱚ ᱞᱟᱜᱟᱜᱼᱟ, ᱱᱚᱣᱟ ᱠᱚ ᱛᱚᱡᱽᱵᱤᱡᱽ ᱥᱮ ᱠᱷᱚᱸᱫᱽᱨᱚᱸᱫᱽ ᱨᱮᱭᱟᱜ᱾ ᱥᱮᱨᱮᱧ ᱮ ᱚᱞ ᱠᱟᱫᱟ, ᱚᱱᱚᱬᱦᱮ ᱚᱞ ᱠᱟᱫᱟ, ᱠᱟᱹᱦᱱᱤ ᱚᱞ ᱠᱟᱫᱟ, ᱚᱱᱚᱞ ᱮ ᱚᱞ ᱠᱟᱫᱟ, ᱛᱩᱞᱟᱹ ᱡᱚᱠᱷᱟ ᱟᱠᱟᱫᱟᱭ, ᱪᱮᱫ ᱵᱟᱝ ᱮ ᱠᱟᱹᱢᱤ ᱠᱟᱫᱟ᱾ ᱥᱚᱢᱟᱡᱽ ᱨᱮᱭᱟᱜ ᱠᱟᱛᱷᱟ, ᱯᱟᱹᱨᱥᱤ ᱨᱮᱭᱟᱜ ᱟᱸᱫᱳᱲ ᱨᱮᱭᱟᱜ ᱠᱟᱛᱷᱟ, ᱥᱟᱶᱦᱮᱫ ᱨᱮᱭᱟᱜ ᱠᱟᱛᱷᱟ, ᱥᱟᱶᱛᱮ ᱨᱟᱡᱽᱱᱤᱛᱤ ᱨᱮᱭᱟᱜ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱭᱟᱜ ᱠᱟᱛᱷᱟ, ᱵᱟᱹᱲᱤᱡ ᱟᱪᱟᱨ ᱵᱤᱪᱟᱹᱨ, ᱰᱟᱹᱱ ᱰᱟᱹᱯᱟᱹᱱ ᱮᱢᱟᱱ ᱱᱚᱝᱠᱟᱱᱟᱜ ᱠᱚ ᱵᱤᱨᱩᱫᱽ ᱨᱮ ᱡᱟᱣᱜᱮ ᱩᱱᱤ ᱞᱟᱹᱲᱦᱟᱹᱭ ᱠᱟᱫᱟᱭ, ᱚᱞ ᱵᱮᱫ ᱠᱟᱫᱟᱭ᱾ ᱩᱱᱤᱭᱟᱜ ᱯᱩᱛᱷᱤ ᱠᱚ ᱵᱟᱝᱞᱟ ᱟᱨ ᱥᱟᱱᱛᱟᱞᱤ ᱵᱟᱱᱟᱨ ᱯᱟᱹᱨᱥᱤ ᱛᱮ ᱢᱮᱱᱟᱜ ᱠᱟᱫᱟ᱾ ᱞᱮᱠᱷᱟ ᱞᱮᱠᱷᱟᱱ 50 ᱞᱮᱠᱟ ᱞᱟᱹᱴᱩ ᱠᱟᱹᱴᱤᱡ ᱯᱩᱥᱛᱤᱠᱟ ᱥᱚᱢᱮᱛ ᱫᱚ 50ᱴᱤ ᱜᱟᱱ ᱦᱩᱭ ᱠᱟᱱᱟ᱾